ᱦᱟᱭ ᱨᱮ ᱡᱩᱨᱤ, ᱛᱤᱱᱟᱹᱜ ᱫᱤᱱ ᱨᱤᱱᱤᱧ ᱢᱟᱨᱮ ᱜᱟᱛᱮ ᱠᱟᱹᱱᱟᱹᱧ, ᱟᱢ ᱢᱟ ᱵᱟᱝ ᱮᱢ ᱵᱟᱰᱟᱭ ᱞᱮᱜᱼᱟ᱾ ᱤᱥ, ᱥᱟᱞᱟ ᱪᱟᱵᱟ ᱠᱮᱫᱟᱭᱟ᱾ ᱦᱮᱞᱳ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱜᱼᱟ ᱥᱩᱱᱤᱞ ᱢᱩᱨᱢᱩ ᱵᱞᱚᱜᱥ ᱪᱮᱱᱮᱞ ᱨᱮ᱾ ᱤᱧ ᱛᱮᱦᱮᱧ ᱢᱤᱫᱴᱤᱝ ᱵᱷᱮᱜᱟᱨ ᱠᱤᱪᱷᱩ ᱵᱷᱤᱰᱤᱭᱳᱧ ᱠᱚᱨᱟᱣ ᱮᱫᱟ᱾ ᱟᱨ ᱛᱮᱦᱮᱧ ᱤᱧ ᱡᱟᱣ ᱞᱮᱠᱟ ᱜᱮ ᱠᱚᱲᱟ ᱥᱟᱞᱟᱜ ᱤᱧ ᱯᱨᱮᱝᱠ ᱠᱟᱫᱟ, ᱠᱩᱲᱤ ᱥᱟᱞᱟᱜ ᱫᱚ ᱵᱟᱝ ᱤᱧ ᱯᱨᱮᱝᱠ ᱠᱟᱫᱟ᱾ ᱛᱚ ᱛᱮᱦᱮᱧ ᱟᱯᱮ ᱠᱚ ᱞᱟᱹᱜᱤᱫ ᱢᱤᱫᱴᱤᱝ ᱤᱱᱴᱟᱨᱮᱥᱴᱤᱝ ᱵᱷᱤᱰᱤᱭᱳᱧ ᱟᱹᱜᱩ ᱠᱟᱫᱟ᱾ ᱟᱪᱪᱷᱟ᱾ ᱛᱚ ᱛᱮᱦᱮᱧ ᱤᱧ ᱢᱤᱫᱴᱤᱝ ᱜᱟᱛᱮ ᱠᱚᱲᱟ ᱱᱟᱢᱵᱟᱨ ᱮ ᱮᱢ ᱠᱟᱫᱤᱧᱟᱭ, ᱟᱨ ᱩᱱᱤ ᱥᱟᱞᱟᱜ ᱜᱮ ᱱᱤᱛᱚᱜ ᱯᱨᱮᱝᱠ ᱟᱹᱧ, ᱴᱷᱤᱠ ᱜᱮᱭᱟ? ᱱᱟᱢᱵᱟᱨ ᱠᱚᱦᱚᱸᱧ ᱱᱚᱰᱮ ᱦᱮᱱᱟᱜᱼᱟ᱾ ᱟᱫᱚ ᱯᱨᱮᱝᱠ ᱟᱭ ᱠᱟᱹᱱᱟᱹᱧ, ᱟᱫᱚ ᱠᱚᱲᱟᱭ ᱨᱟᱠᱟᱵᱟᱭ ᱥᱮ ᱠᱩᱲᱤ ᱨᱟᱠᱟᱵᱟᱭ ᱵᱟᱝ ᱵᱟᱰᱟᱭᱟᱹᱧ, ᱯᱷᱳᱱ ᱚᱯᱷ ᱜᱮᱭᱟ ᱥᱮ ᱚᱱ ᱜᱮᱭᱟ ᱚᱱᱟ ᱦᱚᱸ ᱵᱟᱝ ᱵᱟᱰᱟᱭᱟᱹᱧ᱾ ᱛᱚ ᱞᱟᱜᱟᱣᱟᱭ ᱠᱟᱹᱱᱟᱹᱧ, ᱛᱚ ᱞᱟᱜᱟᱣ ᱠᱟᱫᱤᱧ ᱱᱟᱜ ᱯᱷᱳᱱ, ᱪᱮᱫᱠᱟ ᱥᱟᱰᱮ ᱠᱟᱱᱟ ᱵᱟᱝ ᱵᱟᱰᱟᱭᱟᱹᱧ, ᱴᱷᱤᱠ ᱜᱮᱭᱟ? ᱥᱟᱣᱩᱱᱰ ᱜᱮ ᱮᱢᱟᱜ ᱠᱟᱹᱱᱟᱹᱧ᱾ ᱨᱤᱝᱚᱜ ᱠᱟᱱᱟ ᱜᱟᱭᱤᱥ, ᱴᱷᱤᱠ ᱜᱮᱭᱟ? ᱴᱩᱠ ᱴᱩᱠᱩᱜ ᱠᱟᱱ ᱛᱟᱭᱟ, ᱵᱟᱝ ᱥᱟᱰᱮ ᱠᱟᱱ ᱛᱟᱭᱟ᱾ ᱴᱟᱭᱟᱨ ᱫᱚ ᱪᱤᱠᱟᱹᱭᱮᱱ ᱛᱟᱭᱟ ᱭᱟ? ᱡᱟᱦᱟᱸᱭ ᱜᱮ ᱯᱨᱮᱝᱠ ᱠᱚᱨᱟᱢ ᱫᱩᱲᱩᱵᱼᱟ, ᱴᱟᱭᱟᱨ ᱫᱚ ᱴᱟᱭᱟᱨ᱾ ᱵᱟᱝᱟ, ᱨᱤᱝᱚᱜ ᱠᱟᱱ ᱛᱟᱭᱟ, ᱨᱤᱝᱚᱜ ᱠᱟᱱ ᱛᱟᱭᱟ᱾ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱚᱠᱟᱭᱮᱱᱟᱭ ᱭᱟ? ᱨᱤᱝᱚᱜ ᱠᱟᱱᱟ, ᱚᱠᱟᱭᱮᱱᱟ? ᱡᱟᱹᱯᱤᱫ ᱠᱟᱫᱟᱭ ᱥᱮ ᱯᱷᱳᱱ ᱥᱟᱵ ᱠᱟᱛᱮ ᱜᱮ, ᱦᱚᱵᱚᱨ ᱠᱟᱛᱮ ᱜᱮ ᱡᱟᱹᱯᱤᱫ ᱠᱟᱫᱟᱭ? ᱯᱷᱳᱱ ᱜᱮ ᱵᱟᱭ ᱨᱟᱠᱟᱵᱮᱫ ᱛᱟᱭᱟ᱾ ᱟᱪᱪᱷᱟ, ᱥᱟᱞᱟ ᱢᱤᱫᱴᱮᱱ ᱱᱟᱢᱵᱟᱨᱤᱧ ᱧᱟᱢ ᱠᱟᱫᱟ, ᱯᱷᱳᱱ ᱨᱟᱠᱟᱵᱟᱭ ᱥᱮ ᱵᱟᱝᱟ? ᱮᱱᱠᱷᱟᱱ ᱠᱤᱥᱢᱟᱛ ᱜᱮ, ᱦᱟᱭ ᱪᱟᱸᱫᱚ ᱵᱚᱸᱜᱟ, ᱠᱚᱭᱚᱜ ᱟᱱ ᱢᱮ, ᱤᱧ ᱥᱮᱫ ᱠᱚᱭᱚᱜ ᱟᱱ ᱢᱮ᱾ ᱵᱟᱭ ᱨᱟᱠᱟᱵᱮᱫ ᱛᱤᱧᱟᱹ ᱯᱷᱳᱱ᱾ ᱤᱧ ᱫᱚ ᱵᱟᱠᱚ ᱠᱩᱥᱤᱭᱟᱱ ᱠᱟᱱᱟ ᱠᱚ, ᱨᱟᱜ ᱜᱮ ᱥᱟᱱᱟᱧ ᱠᱟᱱᱟ᱾ ᱪᱤᱠᱟᱹ ᱨᱟᱜ, ᱨᱟᱜ ᱠᱚ ᱵᱟᱝ ᱩᱰᱩᱠ ᱠᱟᱱᱟ, ᱪᱤᱠᱟᱹᱭᱟᱹᱧ ᱤᱧ ᱫᱚ? ᱦᱟᱯᱮ, ᱵᱟᱭ ᱨᱟᱠᱟᱵᱮᱫ ᱛᱤᱧᱟᱹ ᱯᱷᱳᱱ᱾ ᱵᱟᱝ ᱦᱩᱭᱩᱜ ᱠᱟᱱᱟ᱾ ᱱᱳ ᱨᱮᱥᱯᱚᱱᱥ, ᱴᱟᱭᱤᱢ ᱟᱣᱩᱴ᱾ ᱴᱷᱤᱠ ᱟᱪᱷᱮ ᱜᱟᱭᱤᱥ, ᱱᱳ ᱴᱮᱱᱥᱚᱱ, ᱤᱧ ᱢᱮᱱᱟ ᱱᱟ ᱟᱨ ᱢᱤᱫ ᱫᱷᱟᱣ ᱞᱟᱜᱟᱣ ᱠᱟᱱᱟ᱾ ᱨᱟᱠᱟᱵ ᱢᱮ ᱠᱩᱲᱤ, ᱨᱟᱠᱟᱵ ᱢᱮ᱾ ᱟᱹᱰᱤ ᱠᱚᱥᱴᱚ ᱛᱮ ᱢᱤᱫᱴᱮᱱ ᱜᱮ ᱱᱟᱢᱵᱟᱨ ᱧᱟᱢ ᱟᱠᱟᱫᱟ᱾ ᱟᱨ ᱨᱤᱝᱩᱜ ᱢᱮᱭᱟ, ᱨᱤᱝᱩᱜ ᱢᱮ᱾ ᱨᱤᱝᱩᱜ ᱠᱟᱱᱟ᱾ ᱥᱟᱵ ᱢᱮ, ᱥᱟᱵ ᱢᱮ, ᱥᱟᱵ ᱢᱮ, ᱥᱟᱵ ᱢᱮ, ᱥᱟᱵ ᱢᱮ᱾ ᱟᱢ ᱞᱟᱹᱜᱤᱫ ᱢᱮᱨᱚᱢ ᱯᱟᱴᱷᱟ ᱢᱟᱝᱥᱤ ᱫᱤᱱ ᱮᱢᱟ᱾ ᱥᱟᱵ ᱢᱮ, ᱥᱟᱵ ᱢᱮ᱾ ᱟᱭᱳ, ᱟᱭᱳ ᱠᱚ ᱥᱟᱵ ᱟᱠᱟᱫᱟᱭ᱾ ᱟᱭᱳ ᱠᱚ ᱥᱟᱵ ᱟᱠᱟᱫᱟᱭ᱾ ᱦᱤᱲᱤᱧ ᱜᱚᱫ ᱠᱟᱫᱤᱱᱟᱢ? ᱟᱫᱚ ᱩᱱᱟᱹᱜ ᱞᱚᱜᱚᱱ ᱮᱢ ᱦᱤᱲᱤᱧ ᱠᱤᱫᱤᱧᱟ? ᱤᱧ ᱞᱟᱹᱭ ᱫᱚᱧ, ᱦᱤᱲᱤᱧ ᱠᱟᱫᱤᱱᱟᱢ? ᱦᱮᱞᱳ, ᱯᱷᱳᱱ ᱫᱚᱦᱚ ᱠᱮᱫ ᱫᱚᱢ? ᱟᱢ ᱴᱷᱟᱹᱣᱠᱟᱹ ᱜᱮ ᱵᱟᱢ ᱫᱟᱲᱮᱭᱟᱫᱤᱱᱟ? ᱤᱧ ᱫᱚ ᱵᱟᱝ᱾ ᱢᱟᱲᱟᱝ ᱛᱮᱢ ᱨᱚᱲ ᱠᱟᱜᱼᱟ, ᱦᱤᱲᱤᱧ ᱜᱚᱫ ᱠᱤᱫᱤᱱᱟᱢ ᱩᱱᱟᱹᱜ ᱞᱚᱜᱚᱱ᱾ ᱤᱧ ᱢᱤᱫᱴᱤᱝ ᱤᱭᱟᱹ ᱮᱢᱟᱢ ᱠᱟᱱᱟ ᱞᱟᱝ, ᱤᱱᱴᱨᱳᱰᱟᱠᱥᱟᱱ᱾ ᱟᱢ ᱩᱭᱦᱟᱹᱨ ᱦᱤᱡᱩᱜ ᱛᱟᱢᱟ ᱥᱮ ᱵᱟᱝᱟ, ᱛᱟᱦᱚᱞᱮᱧ ᱞᱟᱹᱭᱟᱢ ᱠᱟᱱᱟ᱾ ᱮᱠᱡᱟᱢᱯᱚᱞ, your name Phuli? Your name Phuli? तो कौन सा नाम है तेरा? ᱦᱳᱭ, ᱞᱟᱹᱭ ᱫᱟᱹᱧ ᱛᱟᱦᱚᱞᱮ ᱚᱠᱟ ᱧᱩᱛᱩᱢ ᱛᱟᱢ? ᱤᱧᱟᱹᱜ ᱧᱩᱛᱩᱢ ᱟᱢ ᱵᱟᱰᱟᱭᱟᱢ, ᱟᱨᱚ ᱤᱧ ᱠᱩᱞᱤᱧ ᱠᱟᱱᱟᱢ? ᱵᱟᱝᱟ, ᱤᱧ ᱤᱧᱟᱹᱜ ᱧᱩᱛᱩᱢ ᱞᱟᱹᱭ ᱞᱟᱹᱭ ᱩᱱᱟᱹᱜ ᱵᱟᱨᱤᱧ ᱞᱟᱹᱭ ᱟᱠᱟᱫ ᱢᱮᱭᱟ ᱡᱮ ᱢᱟᱱᱮ ᱥᱤᱧ ᱧᱤᱫᱟᱹ ᱡᱚᱠᱷᱚᱱ ᱢᱟᱱᱮ ᱴᱟᱭᱤᱢ ᱛᱟᱦᱮᱸ ᱠᱟᱱᱟ ᱤᱧ ᱴᱷᱮᱱ, ᱟᱢ ᱞᱟᱹᱭ ᱟᱠᱟᱫ ᱢᱮᱭᱟ ᱞᱟᱝ ᱚᱱᱟ ᱠᱟᱛᱷᱟ ᱜᱮ, ᱟᱨ ᱱᱤᱛᱚᱜ ᱟᱢ ᱚᱱᱟ ᱦᱤᱲᱤᱧ ᱠᱟᱫᱟᱢ᱾ ᱤᱧ ᱟᱢ ᱪᱤᱱᱦᱟᱹᱣ ᱮᱱᱟᱢ ᱵᱷᱟᱹᱜᱤ ᱞᱮᱠᱟ, ᱟᱨ ᱤᱧ ᱦᱚᱸ ᱟᱢ ᱪᱤᱱᱦᱟᱹᱣ ᱢᱮᱭᱟ ᱞᱟᱝ ᱵᱷᱟᱹᱜᱤ ᱞᱮᱠᱟ, ᱟᱢ ᱦᱤᱲᱤᱧ ᱠᱟᱫᱤᱱᱟᱢ ᱮᱨ ᱢᱚᱫᱽᱫᱷᱮ᱾ ᱮ ᱢᱟ᱾ ᱪᱷᱤᱢᱟ᱾ ᱪᱷᱤᱢᱟ, ᱢᱟ ᱟᱢ ᱜᱮ ᱛᱚ᱾ ᱟᱢᱟᱜ ᱧᱩᱛᱩᱢ ᱫᱚ ᱛᱚᱵᱮ ᱪᱮᱫ ᱠᱟᱱᱟ? ᱟᱸᱡᱚᱢ ᱢᱮᱥᱮ, ᱟᱢ ᱜᱮᱛᱚ ᱱᱟᱴᱚᱠᱮᱢ ᱢᱟᱨᱟᱣ ᱮᱫᱟ, ᱤᱧ ᱫᱚ ᱚᱠᱟᱨᱮᱧ ᱢᱟᱨᱟᱣ ᱠᱮᱫᱟ? ᱟᱸᱡᱚᱢ ᱢᱮᱥᱮ, ᱟᱸᱡᱚᱢ ᱢᱮᱥᱮ, ᱟᱢ ᱧᱩᱛᱩᱢ ᱪᱮᱫᱟᱜ ᱵᱟᱝ ᱩᱭᱦᱟᱹᱨ ᱫᱟᱲᱮᱭᱟᱜ ᱠᱟᱱᱟᱢ ᱵᱟᱰᱟᱭᱟᱢ? ᱤᱧᱟᱹᱜ ᱠᱟᱛᱷᱟᱢ ᱟᱸᱡᱚᱢᱟ? ᱤᱧᱟᱹᱜ ᱠᱟᱛᱷᱟᱢ ᱟᱸᱡᱚᱢᱟ? ᱤᱧᱟᱹᱜ ᱧᱩᱛᱩᱢ ᱪᱮᱫᱟᱜ ᱵᱟᱝ ᱩᱭᱦᱟᱹᱨ ᱫᱟᱲᱮᱭᱟᱜ ᱠᱟᱱᱟᱢ? ᱤᱧ ᱥᱤᱵᱤᱞ ᱜᱮᱛᱚ ᱵᱟᱝ ᱥᱤᱵᱤᱞ ᱮᱱᱟᱢ, ᱟᱫᱚ ᱧᱩᱛᱩᱢ ᱫᱚ ᱩᱭᱦᱟᱹᱨ ᱫᱚᱦᱚᱭᱟᱢ ᱪᱮᱫ ᱞᱮᱠᱟ ᱠᱟᱛᱮ? ᱟᱫᱚ ᱦᱮᱸ, ᱯᱨᱳᱜᱨᱟᱢ ᱨᱮ ᱧᱟᱯᱟᱢ ᱞᱮᱱᱟ ᱵᱚ, ᱩᱭᱦᱟᱹᱨ ᱵᱟᱹᱱᱩᱜ ᱛᱟᱢᱟ? ᱥᱳᱥᱱᱟ᱾ ᱥᱳᱥᱱᱟ᱾ ᱦᱳᱭ᱾ ᱥᱩᱥᱱᱟ, ᱩᱭᱦᱟᱹᱨ ᱢᱮ, ᱩᱭᱦᱟᱹᱨ ᱢᱮ, ᱩᱭᱦᱟᱹᱨ ᱢᱮ, ᱛᱟᱦᱚᱞᱮ ᱟᱢ ᱢᱟᱭᱤᱱᱰ ᱨᱮ ᱦᱮᱡ ᱟᱢᱟ, ᱟᱨ ᱵᱟᱠᱷᱟᱱ ᱫᱚ ᱦᱤᱲᱤᱧ ᱠᱟᱫᱟᱢ, ᱟᱨᱚ ᱦᱤᱲᱤᱧ ᱪᱟᱵᱟᱭᱟᱢ᱾ ᱤᱧ ᱟᱢ ᱪᱤᱱᱦᱟᱹᱣ ᱢᱮᱭᱟ ᱞᱟᱝ, ᱤᱧ ᱫᱚ ᱥᱟᱺᱜᱤᱧ ᱠᱷᱚᱱᱟᱜ ᱤᱧ ᱧᱮᱞ ᱢᱮ ᱜᱮᱭᱟ, ᱵᱟᱴ ᱥᱩᱨ ᱨᱮ ᱵᱟᱝ ᱥᱮᱱ ᱟᱠᱟᱱᱟᱹᱧ᱾ ᱛᱚᱵᱮ ᱤᱧ ᱯᱷᱚᱞᱳ ᱠᱟᱫᱤᱧᱟᱢ ᱥᱮ ᱵᱟᱝ, ᱚᱱᱟ ᱫᱚ ᱵᱟᱝ ᱜᱤᱧ ᱵᱟᱰᱟᱭᱟ᱾ ᱛᱚᱵᱮ ᱤᱧ ᱫᱚ ᱟᱢ ᱯᱷᱚᱞᱳ ᱟᱠᱟᱫ ᱢᱮᱭᱟ ᱞᱟᱝ᱾ ᱟᱯᱮ ᱥᱩᱨ ᱨᱮ, ᱟᱸᱡᱚᱢ ᱢᱮᱥᱮ, ᱟᱸᱡᱚᱢ ᱢᱮᱥᱮ, ᱟᱸᱡᱚᱢ ᱢᱮᱥᱮ, ᱟᱸᱡᱚᱢ ᱢᱮᱥᱮ, ᱟᱢ ᱤᱧ ᱪᱤᱱᱦᱟᱹᱱᱟᱢ, ᱟᱢ ᱫᱚ ᱩᱱᱟᱹᱜ ᱵᱟᱝ ᱤᱡᱟᱹ ᱦᱩᱭᱩᱜ ᱛᱟᱢᱟ᱾ ᱟᱢ ᱵᱳᱱ ᱪᱤᱱᱦᱟᱹᱱᱟᱭ ᱫᱚ ᱵᱟᱝ, ᱟᱢ ᱪᱤᱱᱦᱟᱹᱱᱟᱢ, ᱟᱢ ᱥᱟᱞᱟᱜ ᱤᱧ ᱟᱢ ᱯᱚᱨᱤᱪᱚᱭ ᱦᱮᱱᱟᱜ ᱛᱟᱢᱟ, ᱟᱢ ᱩᱭᱦᱟᱹᱨ ᱵᱟᱹᱱᱩᱜ ᱛᱟᱢᱟ ᱱᱤᱛᱚᱜ ᱜᱮ ᱠᱟᱱᱟᱢ᱾ ᱤᱧ ᱟᱢ ᱥᱟᱞᱟᱜ ᱤᱧ ᱨᱚᱲ ᱠᱟᱫᱟ, ᱟᱢ ᱩᱭᱦᱟᱹᱨ ᱵᱟᱹᱱᱩᱜ ᱛᱟᱢᱟ᱾ ᱤᱧᱟᱹᱜ ᱢᱟᱱᱮ ᱯᱷᱳᱱ ᱛᱮ ᱦᱚᱭᱛᱳ ᱵᱟᱝ ᱤᱧ ᱨᱚᱲ ᱠᱟᱫᱟ ᱟᱢ ᱥᱟᱞᱟᱜ ᱩᱱᱟᱹᱜ, ᱛᱚᱵᱮ ᱥᱩᱨ ᱨᱮᱫᱚ ᱨᱚᱲ ᱦᱩᱭ ᱠᱟᱱᱟ ᱟᱢ ᱥᱟᱞᱟᱜ᱾ ᱮᱭ ᱛᱚ ᱯᱨᱳᱜᱨᱟᱢ ᱨᱮ, ᱯᱷᱳᱱ ᱠᱚᱞ ᱛᱮ, ᱵᱷᱤᱰᱤᱭᱳ ᱠᱚᱞ ᱛᱮ᱾ ᱭᱟ, ᱟᱸᱡᱚᱢ ᱢᱮᱥᱮ, ᱪᱮᱫ? ᱪᱮᱫ ᱫᱩᱧ ᱞᱟᱹᱭᱟ ᱤᱝᱞᱤᱥ? ᱳᱭ, ᱦᱮᱞᱳ᱾ ᱞᱟᱹᱭ ᱫᱚ ᱩᱱᱟᱹᱜ ᱞᱚᱜᱚᱱ ᱫᱚ ᱡᱚᱞᱫᱤ ᱪᱮᱫᱟᱜ? ᱟᱫᱚ ᱟᱸᱡᱚᱢ ᱢᱮᱥᱮ, ᱟᱸᱡᱚᱢ ᱢᱮᱥᱮ, ᱟᱸᱡᱚᱢ ᱢᱮᱥᱮ᱾ ᱯᱷᱳᱱ ᱫᱚᱦᱚ ᱠᱟᱛᱮ ᱫᱚᱢ ᱪᱤᱠᱟᱹᱭᱟ? ᱱᱤᱛᱚᱜ ᱫᱚ ᱥᱞᱤᱯᱟᱢ ᱥᱮ ᱪᱤᱠᱟᱹᱭᱟᱢ? ᱛᱟᱦᱚᱞᱮ ᱱᱤᱛᱚᱜ ᱫᱚᱢ ᱪᱤᱠᱟᱹᱭᱟ? ᱢᱟᱴᱷ ᱨᱮᱢ ᱥᱮᱱᱚᱜᱼᱟ? ᱤᱧ ᱞᱟᱹᱭᱫᱟ ᱟᱹᱣᱨᱤ ᱛᱩᱯᱩᱱᱟᱢ, ᱦᱚᱭᱛᱳ ᱛᱩᱯᱩᱱᱮᱢ ᱥᱮᱱᱚᱜᱼᱟ ᱥᱮ ᱪᱮᱫ? ᱟᱪᱪᱷᱟ, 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 ᱟᱸᱡᱚᱢ ᱢᱮ, ᱟᱸᱡᱚᱢ, ᱤᱧᱟᱹᱜ ᱠᱟᱛᱷᱟ ᱟᱸᱡᱚᱢ ᱢᱮ᱾ ᱤᱧᱟᱹᱜ ᱢᱤᱫᱴᱮᱱ ᱠᱟᱛᱷᱟ ᱟᱸᱡᱚᱢ ᱢᱮ᱾ ᱟᱸᱡᱚᱢ ᱢᱮᱥᱮ, ᱤᱧ ᱪᱮᱫ ᱤᱧ ᱞᱟᱹᱭᱫᱟ? ᱛᱟᱦᱚᱞᱮ ᱤᱧ ᱡᱩᱫᱤ ᱵᱟᱝ ᱪᱤᱱᱦᱟᱹᱱᱟᱢ, ᱛᱟᱦᱚᱞᱮ ᱤᱧ ᱟᱢᱟᱜ ᱱᱟᱢᱵᱟᱨ ᱚᱠᱟ ᱠᱷᱚᱱᱟᱜ ᱤᱧ ᱧᱟᱢᱟ? ᱱᱤᱥᱪᱳᱭ ᱟᱢ ᱜᱮᱢ ᱮᱢ ᱠᱟᱫᱤᱧᱟ᱾ ᱵᱟᱝᱟ, ᱵᱟᱝᱟ, ᱟᱸᱡᱚᱢ ᱢᱮᱥᱮ, ᱟᱸᱡᱚᱢ ᱢᱮᱥᱮ, ᱟᱸᱡᱚᱢ ᱢᱮᱥᱮ, ᱟᱸᱡᱚᱢ ᱢᱮᱥᱮ᱾ ᱤᱧ ᱢᱟᱱᱮ ᱚᱱᱠᱟ ᱜᱮ ᱢᱟᱱᱮ ᱦᱟᱹᱱᱤ ᱱᱩᱭᱟᱜ ᱱᱟᱢᱵᱟᱨᱤᱧ ᱧᱟᱢᱮᱜᱼᱟ, ᱟᱡ ᱛᱮᱜᱮ, ᱟᱡ ᱛᱮᱜᱮ ᱧᱟᱢᱮᱜᱼᱟ᱾ ᱚᱱᱟ ᱦᱚᱸᱛᱚ ᱵᱷᱟᱵᱟᱣ ᱨᱮᱱᱟᱜ ᱩᱪᱤᱛ ᱠᱟᱛᱷᱟ ᱢᱮᱱᱟᱜᱼᱟ᱾ ᱟᱫᱚ ᱤᱧ ᱟᱢ ᱮᱢ ᱟᱠᱟᱫᱤᱧ ᱛᱮᱜᱮ ᱛᱚ ᱤᱧ ᱴᱷᱮᱱ ᱱᱟᱢᱵᱟᱨ ᱦᱮᱡ ᱟᱠᱟᱱᱟ, ᱵᱟᱠᱷᱟᱱ ᱤᱧ ᱫᱚ ᱨᱚᱝ ᱱᱟᱢᱵᱟᱨ ᱛᱮ ᱞᱟᱜᱟᱣ ᱠᱟᱫᱟ ᱱᱚᱝᱠᱟ ᱦᱚᱸᱛᱚ ᱵᱟᱝ᱾ ᱟᱢ ᱪᱤᱱᱦᱟᱹᱣ ᱢᱮᱭᱟ ᱞᱟᱝ, ᱧᱩᱛᱩᱢ ᱦᱚᱸᱧ ᱞᱟᱹᱭᱟᱫ ᱢᱮᱭᱟ, ᱚᱠᱟᱨᱮ ᱧᱟᱯᱟᱢ ᱦᱩᱭ ᱠᱟᱱᱟ ᱱᱚᱣᱟ ᱦᱚᱸᱧ ᱞᱟᱹᱭᱟᱢ ᱠᱟᱱᱟ᱾ ᱟᱫᱚ ᱜᱚᱢᱠᱮ, ᱤᱧ ᱵᱟᱹᱧ ᱱᱟᱢᱵᱟᱨ ᱟᱹᱜᱩ ᱞᱮᱫᱟ ᱜᱚᱢᱠᱮ, ᱤᱧ ᱦᱚᱸ ᱩᱱᱟᱹᱜ ᱵᱟᱹᱧ ᱠᱩᱞᱤ ᱞᱮᱫᱟ, ᱤᱧ ᱪᱮᱫᱟᱜ ᱱᱟᱢᱵᱟᱨ ᱤᱧ ᱮᱢᱟᱢᱟ? ᱟᱫᱚ ᱤᱧᱟᱹᱜ ᱪᱷᱚᱵᱤ ᱠᱚᱫᱚᱢ ᱧᱮᱞ ᱠᱟᱫᱟ ᱥᱮ ᱵᱟᱝᱟ? ᱟᱢᱟᱜ ᱪᱷᱚᱵᱤ ᱤᱧ ᱫᱚ ᱵᱟᱹᱧ ᱧᱮᱞ ᱠᱟᱫᱟ ᱵᱟᱝ᱾ ᱭᱟ, ᱤᱧ ᱛᱚᱧ ᱧᱮᱞ ᱠᱟᱫᱟ᱾ ᱤᱧ ᱪᱷᱚᱵᱤ, ᱟᱢᱟᱜ ᱪᱷᱚᱵᱤ, ᱤᱧᱟᱹᱜ ᱪᱷᱚᱵᱤ ᱮᱰᱤᱴ ᱠᱟᱛᱮ ᱤᱧ ᱟᱲᱟᱜ ᱠᱟᱫᱟ᱾ ᱛᱟᱨᱯᱚᱨᱮ ᱢᱤᱫᱴᱷᱮᱱ ᱢᱟᱱᱮ ᱨᱟᱠᱟᱵ ᱦᱩᱭ ᱠᱟᱱᱟ, ᱚᱱᱟ ᱪᱷᱚᱵᱤ ᱢᱮᱱᱟᱜᱼᱟ ᱤᱧ ᱴᱷᱮᱱ᱾ ᱟᱢ ᱡᱩᱫᱤ ᱞᱟᱹᱭᱟᱢ᱾ ᱢᱤᱫᱴᱷᱮᱱ ᱨᱟᱠᱟᱵ ᱦᱩᱭ ᱠᱟᱱᱟ, ᱚᱱᱟ ᱪᱷᱚᱵᱤ ᱪᱮᱫ ᱞᱮᱠᱟ? ᱨᱟᱠᱟᱵ ᱦᱩᱭ ᱠᱟᱱ ᱵᱟᱠᱷᱟᱱ ᱫᱚ ᱪᱮᱫ, ᱤᱧ ᱡᱩᱫᱤ ᱵᱷᱮᱡᱟ ᱟᱢᱟᱞᱟᱝ᱾ ᱚ, ᱚᱠᱟᱨᱮ ᱯᱷᱳᱴᱳᱭᱮᱱᱟ ᱱᱤᱛᱚᱜ ᱛᱮ ᱠᱟᱹᱴᱤᱡ? ᱵᱟᱝᱟ, ᱚᱱᱟ ᱩᱭᱦᱟᱹᱨ ᱦᱮᱱᱟᱜ ᱛᱟᱢᱟ ᱥᱮ ᱵᱟᱝᱟ ᱵᱟᱝ ᱵᱟᱰᱟᱭᱟᱹᱧ, ᱛᱚᱵᱮ ᱤᱧ ᱴᱷᱮᱱ ᱪᱷᱚᱵᱤ ᱢᱮᱱᱟᱜᱼᱟ, ᱢᱟᱱᱮ ᱵᱮᱥ ᱳᱭ ᱥᱟᱛᱴᱤ ᱥᱮ ᱟᱴᱴᱤ ᱪᱷᱚᱵᱤ ᱢᱮᱱᱟᱜᱼᱟ, ᱱᱚᱝᱠᱟᱧ ᱦᱤᱥᱟᱹᱵ ᱞᱮᱜᱼᱟ᱾ ᱟᱫᱚ ᱱᱚᱣᱟ ᱪᱷᱚᱵᱤ ᱠᱚ ᱡᱩᱫᱤ ᱟᱢ ᱞᱟᱹᱭᱟᱢ ᱵᱷᱮᱡᱟ, ᱛᱟᱦᱚᱞᱮ ᱵᱷᱮᱡᱟ ᱟᱢᱟᱞᱟᱝ, ᱛᱟᱦᱚᱞᱮ ᱤᱧ ᱪᱤᱱᱦᱟᱹᱱᱟᱢ, ᱟᱨ ᱵᱟᱠᱷᱟᱱ ᱫᱚ ᱵᱟᱝ ᱪᱤᱱᱦᱟᱹ ᱫᱟᱲᱮᱭᱟᱱᱟᱢ᱾ ᱮᱲᱮ ᱠᱟᱛᱮᱧ ᱞᱟᱹᱭᱟᱭ ᱠᱟᱱᱟ ᱭᱟ, ᱤᱧ ᱵᱟᱝ ᱪᱤᱱᱦᱟᱹ ᱫᱟᱲᱮᱭᱟᱱ ᱠᱟᱱᱟᱢ᱾ ᱚᱲᱟᱜ ᱠᱚᱛᱮ ᱢᱟ ᱞᱟᱹᱭ ᱢᱮ᱾ ᱟᱢᱟᱜ ᱧᱩᱛᱩᱢ ᱞᱟᱹᱭ ᱛᱟᱢ ᱟᱨ ᱚᱠᱟᱛᱮᱢ ᱚᱲᱟᱜ ᱚᱸᱰᱮ ᱞᱟᱹᱭ ᱢᱮ᱾ ᱠᱷᱮᱡᱩᱨ ᱜᱟᱹᱲᱭᱟᱹ᱾ ᱦᱮᱸ? ᱠᱷᱮᱡᱩᱨ ᱜᱟᱹᱲᱭᱟᱹ᱾ ᱚᱠᱟᱨᱮ? ᱠᱷᱮᱡᱩᱨ ᱜᱟᱹᱲᱭᱟᱹ᱾ ᱠᱷᱮᱡᱩᱨ ᱜᱟᱹᱲᱭᱟᱹ? ᱦᱳᱭ᱾ ᱦᱳᱭ, ᱱᱚᱣᱟ ᱜᱮ᱾ ᱠᱷᱮᱡᱩᱨ ᱜᱟᱹᱲᱭᱟᱹ ᱚᱠᱟ ᱥᱮᱫ? ᱟᱢ ᱵᱟᱝ ᱠᱷᱮᱡᱩᱨ, ᱠᱷᱮᱡᱩᱨ᱾ ᱥᱮ ᱵᱚᱛᱚᱨ ᱧᱚᱜ ᱜᱮ ᱵᱩᱡᱷᱟᱹᱣ ᱱᱚᱣᱟ ᱟᱹᱛᱩ ᱧᱩᱛᱩᱢ᱾ ᱦᱟᱭ, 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 ᱤᱧ ᱞᱟᱸᱫᱟ ᱜᱮ ᱥᱟᱱᱟᱧ ᱠᱟᱱᱟ᱾ ᱤᱧ ᱨᱟᱜᱚᱱ ᱥᱮ ᱞᱟᱸᱫᱟᱭᱮᱱᱟ ᱟᱢᱟᱜ ᱠᱟᱛᱷᱟ ᱟᱸᱡᱚᱢ ᱛᱮ, ᱞᱟᱹᱭ ᱢᱮᱥᱮ᱾ ᱦᱟᱭ ᱪᱟᱸᱫᱟ ᱵᱚᱸᱜᱟ, ᱤᱧ ᱫᱚ ᱚᱠᱟᱨᱮ ᱚᱠᱚᱭᱟᱜ ᱱᱟᱢᱵᱟᱨ ᱫᱚᱢ ᱮᱢᱟᱫᱤᱧᱟ? ᱨᱟᱜ ᱜᱮ ᱥᱟᱱᱟᱧ ᱠᱟᱱᱟ᱾ ᱳ ᱢᱟᱭ ᱥᱩᱭᱤᱴ ᱦᱟᱨᱴ ᱰᱟᱨᱞᱤᱝ, ᱪᱮᱫᱟᱜ ᱫᱚᱢ ᱨᱟᱹᱜᱤᱜ ᱠᱟᱱᱟ? ᱪᱮᱫᱟᱜ ᱫᱚᱢ ᱵᱚᱦᱚᱜ ᱤᱧ ᱠᱷᱟᱨᱟᱯ ᱛᱟᱢᱟ? ᱟᱨ ᱫᱚᱦᱚᱭᱟᱢ ᱪᱮᱫᱟᱜ? ᱤᱧ ᱪᱤᱱᱦᱟᱹ ᱢᱮᱭᱟ ᱞᱟᱝ, ᱟᱢ ᱦᱚᱸᱢ ᱪᱤᱱᱦᱟᱹᱱᱟ, ᱟᱫᱚ ᱟᱢᱟᱜ ᱩᱭᱦᱟᱹᱨ ᱜᱮ ᱵᱟᱹᱱᱩᱜ ᱛᱟᱢᱟ᱾ ᱟᱸᱡᱚᱢ ᱢᱮᱥᱮ, ᱫᱩᱞᱟᱹᱲ, ᱫᱩᱞᱟᱹᱲ ᱞᱮᱠᱷᱟᱱᱮᱢ ᱛᱚᱵᱮ ᱛᱚ ᱩᱭᱦᱟᱹᱨ ᱨᱮ ᱛᱟᱦᱮᱱ ᱛᱟᱢᱟ᱾ ᱫᱩᱞᱟᱹᱲ ᱡᱩᱫᱤ ᱵᱟᱝ ᱫᱩᱞᱟᱹᱲᱟᱢ, ᱟᱢ ᱡᱮ ᱚᱱᱟ ᱞᱟᱸᱫᱟᱭ ᱫᱟᱢ ᱥᱮ, ᱦᱮᱸ, ᱚᱱᱟ ᱦᱮᱵᱤ ᱟᱹᱰᱤ, ᱟᱹᱰᱤ ᱡᱚᱵᱚᱨᱫᱚᱥᱛᱤᱧ ᱵᱩᱡᱷᱟᱹᱣ ᱮᱫᱟ᱾ ᱤᱧᱟᱹᱜ ᱢᱚᱱᱮ ᱨᱮ ᱢᱤᱫᱴᱮᱱ ᱯᱷᱤᱞᱤᱝᱥ ᱦᱤᱡᱩᱜ ᱠᱟᱱᱟ, ᱢᱟᱱᱮ ᱡᱮᱱᱚ ᱪᱮᱬᱮ ᱞᱮᱠᱟ ᱪᱮᱛᱟᱱ ᱥᱮᱫ ᱤᱧ ᱩᱰᱟᱹᱜ ᱠᱟᱱᱟ᱾ ᱥᱟᱹᱨᱤᱧ ᱞᱟᱹᱭᱟᱢ ᱠᱟᱱᱟ, ᱟᱢᱟᱜ ᱠᱟᱛᱷᱟ ᱟᱸᱡᱚᱢ ᱛᱮ ᱯᱷᱤᱫᱟ ᱩᱛᱟᱹᱨᱚᱜ ᱠᱟᱹᱱᱟᱹᱧ᱾ ᱟᱸᱡᱚᱢ ᱢᱮᱥᱮ, ᱟᱫᱚ ᱤᱧ ᱢᱤᱫᱴᱮᱱ ᱠᱟᱛᱷᱟᱧ ᱞᱟᱹᱭᱟᱢᱟ᱾ ᱟᱪᱪᱷᱟ, ᱥᱟᱹᱨᱤ ᱜᱮ ᱤᱧ ᱵᱟᱝ ᱪᱤᱱᱦᱟᱹᱣ ᱫᱟᱲᱮᱭᱟᱱ ᱠᱟᱱᱟᱢ? ᱟᱪᱪᱷᱟ, ᱤᱧ ᱟᱢ ᱥᱟᱞᱟᱜ ᱧᱟᱯᱟᱢ ᱠᱟᱹᱱᱟᱹᱧ ᱥᱮ ᱵᱟᱝᱟ, ᱚᱱᱟ ᱟᱢ ᱴᱷᱮᱱ ᱯᱤᱠᱪᱟᱨ ᱢᱮᱱᱟᱜᱼᱟ ᱥᱮ ᱵᱟᱝᱟ? ᱚᱱᱟ ᱫᱚ ᱪᱤᱠᱟᱹᱛᱮ ᱦᱩᱭᱩᱜᱼᱟ? ᱤᱧ ᱫᱚ ᱨᱟᱜᱚᱱ ᱥᱮ ᱞᱟᱸᱫᱟᱭᱚᱱ? ᱵᱟᱢᱟ, ᱳ ᱢᱟ ᱜᱳ, ᱴᱩᱨᱩ ᱞᱟᱵᱷ ᱜᱳ᱾ ᱟᱸᱡᱚᱢ ᱢᱮᱥᱮ, ᱪᱮᱫ? ᱟᱸᱡᱚᱢ ᱢᱮᱥᱮ, ᱤᱧ ᱠᱚ ᱰᱨᱟᱢᱟ ᱮᱠᱴᱤᱝ ᱮᱢ ᱥᱮ ᱟᱹᱰᱤ ᱡᱚᱵᱚᱨᱫᱚᱥᱛ ᱜᱮ ᱵᱩᱡᱷᱟᱹᱜ ᱠᱟᱱᱟ᱾ ᱟᱢ ᱵᱟᱰᱟᱭ ᱠᱟᱛᱮ ᱨᱮᱦᱚᱸᱢ, ᱟᱸᱡᱚᱢ ᱢᱮᱥᱮ, ᱟᱢ ᱵᱟᱰᱟᱭ ᱠᱟᱛᱮ ᱨᱮᱦᱚᱸᱢ ᱡᱮᱱᱚ ᱮᱢᱚᱱ ᱥᱟᱡᱟᱣ ᱟᱠᱟᱱᱟᱢ ᱡᱮᱱᱚ ᱤᱧ ᱫᱚ ᱪᱮᱫ ᱦᱚᱸ ᱵᱟᱝ ᱵᱟᱰᱟᱭᱟᱹᱧ᱾ ᱢᱟᱱᱮ, ᱵᱷᱟᱡᱟ ᱦᱟᱹᱠᱩ ᱤᱧ ᱫᱚ, ᱢᱟᱱᱮ, ᱨᱟᱠᱟᱵ ᱠᱟᱛᱮᱧ ᱡᱚᱢ ᱵᱟᱝ ᱫᱟᱲᱮᱭᱟᱠᱚ, ᱱᱚᱝᱠᱟ᱾ ᱢᱮᱥᱮ, ᱟᱸᱡᱚᱢ ᱢᱮᱥᱮ᱾ ᱦᱮᱞᱳ᱾ ᱟᱪᱪᱷᱟ, ᱦᱤᱨᱟᱰᱤ ᱯᱨᱳᱜᱨᱟᱢ ᱥᱮᱱ ᱞᱮᱱᱟ ᱯᱮ ᱥᱮ ᱵᱟᱝᱟ, ᱚᱱᱟ ᱞᱟᱹᱭ ᱢᱮᱥᱮ᱾ ᱛᱟᱦᱚᱞᱮ ᱠᱮᱥᱤᱭᱟᱥ ᱦᱳᱞ ᱦᱤᱨᱟᱰᱤ ᱥᱮᱱ ᱞᱮᱱᱟ ᱯᱮ, ᱚᱱᱟ ᱤᱧ ᱠᱷᱚᱵᱚᱨᱤᱧ ᱵᱟᱰᱟᱭᱟ, ᱛᱟᱦᱚᱞᱮ ᱤᱧ ᱟᱢᱤᱧ ᱯᱷᱚᱞᱳᱭᱮᱫ ᱢᱮᱭᱟ ᱥᱮ ᱵᱟᱝᱟ, ᱚᱱᱟ ᱦᱚᱸ ᱟᱢ ᱵᱟᱝ ᱵᱟᱰᱟᱭᱟ? ᱦᱟᱭ ᱨᱮ ᱡᱩᱨᱤ, ᱛᱤᱱᱟᱹᱜ ᱫᱤᱱ ᱨᱤᱱᱤᱧ ᱢᱟᱨᱮ ᱜᱟᱛᱮ ᱠᱟᱹᱱᱟᱹᱧ, ᱟᱢ ᱢᱟ ᱵᱟᱝ ᱮᱢ ᱵᱟᱰᱟᱭ ᱞᱮᱜᱼᱟ᱾ ᱛᱤᱥ ᱥᱟᱞᱟ ᱪᱟᱵᱟ ᱠᱮᱫᱟᱭ, ᱠᱟᱴᱟ ᱠᱮᱫᱟᱭ ᱭᱟ᱾